ᱵᱤᱨᱥᱟ ᱢᱩᱱᱰᱟ ᱦᱚ ᱥᱚᱢᱟᱡᱽ ᱢᱟᱨᱥᱟᱞ ᱟᱠᱷᱲᱟ ᱯᱟᱭᱛᱮ ᱪᱟᱨᱴᱩ ᱯᱚᱧᱪᱟᱭᱮᱛ ᱨᱮ ᱯᱚᱧᱪᱟᱭᱮᱛ ᱞᱮᱵᱮᱞ ᱠᱚᱢᱤᱴᱤ ᱠᱚ ᱵᱟᱭ ᱮᱱᱮ᱾ ᱠᱷᱚᱵᱚᱨ ᱨᱮᱱᱟᱜ ᱫᱚ ᱳᱰᱤᱥᱟ ᱨᱟᱡᱽᱡᱚ ᱠᱮᱱᱫᱩᱡᱷᱚᱨ ᱡᱤᱞᱟ ᱨᱮᱱᱟᱜ ᱫᱷᱟᱛᱤᱠᱮ ᱦᱟᱛᱩ ᱨᱮ ᱦᱚ ᱥᱚᱢᱟᱡᱽ ᱢᱟᱨᱥᱟᱞ ᱟᱠᱷᱲᱟ ᱯᱟᱭᱛᱮ ᱢᱤᱫᱚ ᱫᱩᱱᱩᱵ ᱦᱚᱵᱟ ᱞᱮᱱᱟ᱾ ᱟᱨ ᱱᱮᱱ ᱫᱩᱱᱩᱵ ᱨᱮᱫᱚ ᱢᱚᱞᱫᱟ ᱯᱚᱧᱪᱟᱭᱮᱛ, ᱠᱩᱴᱩᱝᱜᱟ ᱯᱚᱧᱪᱟᱭᱮᱛ, ᱱᱚᱭᱟᱜᱚᱲ ᱯᱚᱧᱪᱟᱭᱮᱛ ᱮᱱᱛᱮ ᱵᱚᱥᱚᱱᱛᱯᱩᱨ ᱯᱚᱧᱪᱟᱭᱮᱛ ᱨᱮᱱ ᱥᱚᱵᱮᱱ ᱦᱚ ᱦᱟᱜᱟ ᱠᱚᱠᱚ ᱦᱤᱡᱩᱜ ᱵᱮᱴᱟ ᱞᱮᱱᱟ᱾ ᱟᱨ ᱱᱮᱱ ᱫᱩᱱᱩᱵ ᱨᱮᱜᱮ ᱵᱤᱨᱥᱟ ᱢᱩᱱᱰᱟ ᱦᱚ ᱥᱚᱢᱟᱡᱽ ᱢᱟᱨᱥᱟᱞ ᱟᱠᱷᱲᱟ ᱨᱮᱱᱟᱝ ᱯᱚᱧᱪᱟᱭᱮᱛ ᱞᱮᱵᱮᱞ ᱠᱚᱢᱤᱴᱤ ᱠᱚ ᱵᱟᱭ ᱮᱱᱮ᱾ ᱱᱟ ᱦᱚ ᱥᱚᱢᱟᱡᱽ ᱨᱮ ᱦᱚ ᱠᱚᱣᱟᱜ ᱯᱚᱨᱚᱢᱯᱚᱨᱟ, ᱨᱤᱛᱤ ᱱᱤᱛᱤ ᱪᱮ ᱢᱩᱱᱰᱟᱹ ᱢᱟᱬᱠᱤ ᱵᱮᱵᱚᱥᱛᱷᱟ ᱥᱩᱭᱮ ᱥᱩᱭᱮ ᱛᱮ ᱦᱚ ᱠᱚᱠᱚ ᱨᱤᱝ ᱟᱹᱜᱩᱭ ᱛᱮᱱᱮ᱾ ᱛᱟᱨᱟ ᱛᱟᱨᱟ ᱦᱟᱛᱩ ᱠᱚᱨᱮ ᱟᱠᱚᱣᱟᱜ ᱮᱸᱜᱟ ᱦᱟᱭᱚᱢ ᱠᱚ ᱨᱤᱝ ᱠᱮᱛᱮ ᱯᱚᱨᱚᱵᱽ ᱯᱩᱱᱟᱹᱭ ᱠᱚ ᱠᱚ ᱨᱤᱝ ᱪᱤᱠᱟ ᱠᱮᱫ ᱜᱮᱭᱟ᱾ ᱢᱮᱱᱮ ᱨᱮᱫᱚ ᱟᱠᱚᱣᱟᱜ ᱩᱱᱩᱨᱩᱢ ᱥᱩᱭᱮ ᱥᱩᱭᱮ ᱛᱮ ᱟᱠᱚ ᱠᱚ ᱵᱟᱜᱮ ᱟᱹᱜᱩᱭ ᱛᱮᱱᱮ᱾ ᱮᱱᱟ ᱠᱚ ᱱᱮᱞ ᱠᱮᱛᱮ ᱜᱮ ᱵᱤᱨᱥᱟ ᱢᱩᱱᱰᱟ ᱦᱚ ᱥᱚᱢᱟᱡᱽ ᱢᱟᱨᱥᱟᱞ ᱟᱠᱷᱲᱟ ᱫᱚ ᱱᱟ ᱮᱱᱟ ᱠᱚ ᱟᱵᱚ ᱯᱚᱨᱚᱢᱯᱚᱨᱟ ᱠᱚ ᱪᱤᱞᱠᱮ ᱵᱟᱪᱟᱣ ᱨᱤᱠᱮ ᱞᱟᱹᱜᱤᱫ ᱠᱩᱨᱩᱢᱩᱴᱩ ᱨᱮ ᱢᱮᱱᱟᱭᱮ᱾ ᱟᱸᱰᱚ ᱯᱚᱧᱪᱟᱭᱮᱛ ᱞᱮᱵᱮᱞ ᱠᱚᱢᱤᱴᱤ ᱠᱚ ᱮᱱᱟ ᱞᱟᱹᱜᱤᱫ ᱠᱚ ᱵᱟᱭ ᱛᱮᱱᱮ᱾ ᱦᱚ ᱥᱚᱢᱟᱡᱽ ᱢᱟᱨᱥᱟᱞ ᱟᱠᱷᱲᱟ ᱨᱮᱱ ᱢᱟᱨᱟᱝ ᱜᱚᱢᱠᱮ ᱨᱟᱢᱨᱟᱭ ᱢᱩᱱᱫᱟᱹᱭᱮ ᱛᱤᱠᱤᱧᱮ ᱢᱮᱱ ᱫᱚ ᱟᱵᱚ ᱯᱚᱨᱚᱢᱯᱚᱨᱟ ᱯᱚᱨᱤᱪᱚᱭ ᱪᱤᱞᱠᱮ ᱟᱵᱚ ᱵᱷᱤᱛᱤᱨ ᱨᱮ ᱵᱟᱪᱟᱣ ᱠᱮᱛᱮ ᱵᱚ ᱨᱤᱠᱮᱭᱟ, ᱱᱮᱱᱟ ᱜᱮ ᱵᱤᱨᱥᱟ ᱢᱩᱱᱰᱟ ᱦᱚ ᱥᱚᱢᱟᱡᱽ ᱢᱟᱨᱥᱟᱞ ᱟᱠᱷᱲᱟ ᱩᱫᱮᱥᱭᱚ ᱫᱚ ᱢᱮᱱᱛᱮ ᱜᱤᱧ ᱠᱟᱡᱤ ᱞᱮᱫᱟ᱾ ᱱᱮᱱ ᱫᱩᱱᱩᱵ ᱨᱮ ᱢᱟᱨᱟᱝ ᱜᱚᱢᱠᱮ ᱨᱟᱢᱨᱟᱭ ᱢᱩᱱᱫᱟᱹᱭᱮ ᱞᱚᱜ ᱛᱮ ᱡᱤᱵᱚᱱ ᱥᱤᱝ ᱢᱩᱱᱫᱟᱹᱭᱮ ᱞᱚᱜ ᱛᱮ ᱫᱩᱨᱜᱟ ᱪᱚᱱᱫᱨᱚ ᱯᱤᱸᱜᱩᱣᱟᱹ ᱜᱚᱢᱠᱮ ᱛᱮᱠᱚ ᱱᱮᱱᱛᱟᱜ ᱨᱮ ᱵᱮᱴᱟ ᱠᱚ ᱴᱟᱭ ᱠᱤᱱᱟ᱾ ᱫᱚᱞᱟ ᱵᱚ ᱮᱱᱫᱚ ᱢᱟᱨᱟᱝ ᱜᱚᱢᱠᱮ ᱨᱟᱢᱨᱟᱭ ᱢᱩᱱᱫᱟᱹᱭᱮ ᱛᱤᱠᱤᱱ ᱪᱤᱱᱟᱜ ᱠᱤᱱ ᱠᱟᱡᱤ ᱛᱮᱱᱮ ᱮᱱᱟ ᱵᱚ ᱟᱭᱩᱢᱮᱭᱟ᱾ ᱟᱹᱞᱤᱧᱟᱜ ᱩᱨᱩᱢ ᱵᱟᱵᱟ ᱛᱮᱱᱟᱜ ᱧᱩᱛᱩᱢ ᱫᱚ ᱨᱟᱢᱨᱟᱭ ᱢᱩᱱᱫᱩᱭ᱾ ᱫᱚ ᱱᱟ ᱫᱚ ᱵᱤᱨᱥᱟ ᱢᱩᱱᱰᱟ ᱦᱚ ᱥᱚᱢᱟᱡᱽ ᱢᱟᱨᱥᱟᱞ ᱟᱠᱷᱲᱟ ᱨᱮ ᱠᱮᱱᱫᱨᱤᱭᱚ ᱡᱤᱞᱟᱹ ᱨᱮ ᱟᱹᱞᱤᱧ ᱥᱚᱵᱷᱟᱯᱚᱛᱤ ᱢᱮᱱᱟᱜ ᱞᱤᱧᱟ᱾ ᱤᱱᱟᱹ ᱞᱚᱜ ᱛᱮ ᱟᱵᱚ All India Ho Language Action Committee ᱡᱚ ᱢᱮᱱᱟᱜᱼᱟ, ᱮᱱ ᱨᱮ ᱱᱟ ᱚᱞ ᱤᱱᱰᱤᱭᱟ ᱞᱮᱵᱮᱞ ᱨᱮ ᱱᱮᱥᱱᱟᱞ ᱯᱨᱮᱥᱤᱰᱮᱱᱴ ᱢᱮᱱᱟᱜ ᱞᱤᱧ᱾ ᱛᱚ ᱮᱱ ᱟᱭᱟᱨ ᱛᱮᱫᱚ ᱟᱵᱚ ᱥᱚᱛᱚᱱᱛᱨᱚ ᱩᱱᱱᱚᱭᱚᱱ ᱯᱚᱨᱤᱥᱚᱫ ᱡᱚ ᱜᱚᱵᱷᱚᱨᱱᱢᱮᱱᱴ ᱵᱟᱭ ᱞᱮᱫᱟ ᱮᱠᱷᱮᱱ ᱱᱚᱴᱟ ᱡᱤᱞᱟᱹ ᱨᱮ, ᱮᱱ ᱵᱷᱤᱛᱨᱤ ᱛᱮ ᱠᱮᱣᱚᱱᱡᱷᱚᱨ ᱡᱤᱞᱟᱹ ᱨᱮ ᱟᱹᱞᱤᱧ ᱮᱱ ᱨᱮ ᱪᱮᱭᱟᱨᱢᱮᱱ ᱞᱤᱧ ᱛᱟᱦᱮᱸ ᱠᱟᱱᱟ᱾ ᱫᱷᱟᱹᱨᱛᱤ ᱨᱮ ᱡᱚ ᱛᱤᱦᱤᱧ ᱫᱩᱱᱩᱵ ᱵᱟᱭᱮᱱᱟ, ᱵᱤᱨᱥᱟ ᱢᱩᱱᱰᱟ ᱦᱚ ᱥᱚᱢᱟᱡᱽ ᱢᱟᱨᱥᱟᱞ ᱟᱠᱷᱲᱟ ᱢᱤᱫ ᱫᱚ ᱛᱤᱱ ᱥᱛᱚᱨᱤᱭᱚ ᱥᱚᱝᱜᱚᱴᱷᱚᱱ ᱵᱟᱭᱚᱜ ᱛᱟᱦᱮᱱᱟ᱾ ᱢᱤᱫ ᱵᱟᱭᱮᱱᱟ ᱥᱮᱱᱴᱨᱟᱞ ᱠᱚᱢᱤᱴᱤ ᱰᱤᱥᱴᱨᱤᱠᱴ ᱞᱮᱵᱮᱞ ᱨᱮ, ᱤᱱᱟᱹᱛᱮ ᱚᱸᱰᱮ ᱵᱞᱚᱠ ᱞᱮᱵᱮᱞ ᱨᱮ ᱵᱞᱚᱠ ᱠᱚᱢᱤᱴᱤ, ᱤᱱᱟᱹᱛᱮ ᱯᱚᱧᱪᱟᱭᱮᱛ ᱞᱮᱵᱮᱞ ᱨᱮ ᱯᱚᱧᱪᱟᱭᱮᱛ ᱠᱚᱢᱤᱴᱤ᱾ ᱤᱱᱟᱹ ᱨᱮᱭᱟᱜ ᱩᱫᱽᱫᱮᱥᱥᱚ ᱦᱩᱭᱩᱜ ᱛᱟᱦᱮᱱᱟ ᱟᱵᱚᱣᱟᱜ ᱦᱚᱠ ᱠᱚᱵᱚ ᱟᱫᱟᱭ ᱠᱮᱫ ᱛᱟᱦᱮᱱ ᱜᱮᱭᱟ, ᱪᱤ ᱟᱵᱚ ᱟᱹᱫᱤᱵᱟᱹᱥᱤ ᱦᱚᱠ ᱠᱚ, ᱦᱚ ᱠᱚ, ᱥᱟᱱᱛᱟᱲ ᱠᱚ, ᱡᱟᱦᱟᱸ ᱛᱟᱦᱮᱱ ᱟᱹᱫᱤᱵᱟᱹᱥᱤ ᱠᱮᱴᱮᱜᱚᱨᱤ ᱠᱚ ᱮᱥᱩ ᱚᱵᱚᱥᱛᱷᱟ ᱨᱮ ᱢᱮᱱᱟᱜ ᱠᱚ, ᱫᱩᱠ ᱠᱚᱥᱴᱚ ᱢᱮᱱᱟᱜ ᱠᱚ, ᱥᱚᱪᱮᱛᱚᱱ ᱵᱟᱹᱱᱩᱜᱼᱟ, ᱟᱠᱚᱣᱟᱜ ᱡᱚᱢ ᱧᱩ ᱨᱮ ᱴᱷᱤᱠ ᱴᱷᱤᱠᱟᱹᱱᱟ ᱵᱟᱹᱱᱩᱜᱼᱟ, ᱚᱞ ᱯᱟᱲᱦᱟᱣ ᱨᱮ ᱵᱟᱹᱱᱩᱜᱼᱟ, ᱟᱨ ᱠᱤᱰᱤᱭᱟᱹᱝ ᱱᱩᱠᱮᱱ ᱛᱮ ᱦᱚᱨᱟ ᱦᱟᱹᱴᱤᱭᱟᱹ ᱱᱮᱛᱟᱨ ᱨᱮ ᱮᱸᱰᱟᱜ ᱛᱟᱯᱟᱜ ᱛᱟᱱ ᱠᱚ ᱨᱤᱠᱷᱤᱭᱟᱹᱜ ᱛᱟᱱᱟ᱾ ᱮᱱᱮ ᱮᱱ ᱡᱚ ᱠᱟ ᱴᱷᱤᱠ ᱥᱮᱵᱮ ᱠᱚ ᱢᱮᱱᱟᱜᱼᱟ, ᱚᱵᱷᱭᱟᱥ ᱠᱚ ᱢᱮᱱᱟᱜᱼᱟ, ᱤᱱᱟᱹ ᱠᱚ ᱪᱮᱫ ᱞᱮᱠᱟᱛᱮ ᱱᱩᱠᱩ ᱥᱚᱝᱥᱠᱟᱨ ᱥᱩᱫᱷᱟᱨ ᱦᱚᱨᱟ ᱛᱮᱵᱚ ᱟᱹᱜᱩ ᱠᱚᱣᱟ, ᱤᱱᱟᱹ ᱢᱮᱱᱛᱮ ᱥᱚᱪᱮᱛᱚᱱ ᱯᱨᱳᱜᱨᱟᱢ ᱵᱟᱭ ᱞᱟᱹᱜᱤᱫ ᱛᱮ, ᱥᱚᱪᱮᱛᱚᱱ ᱯᱨᱳᱜᱨᱟᱢ ᱪᱮᱫ ᱞᱮᱠᱟ ᱵᱟᱭ, ᱡᱩᱫᱤ ᱜᱨᱟᱥᱨᱩᱴ ᱞᱮᱵᱮᱞ ᱨᱮᱱ ᱦᱚᱲ ᱠᱚ ᱠᱟᱵᱩ ᱴᱚᱪ ᱫᱟᱲᱮ ᱠᱚᱣᱟ, ᱟᱠᱚ ᱛᱟᱜ ᱠᱟᱵᱩ ᱵᱮᱴᱟ ᱫᱟᱲᱮ, ᱮᱱ ᱫᱚ ᱥᱚᱪᱮᱛᱚᱱ ᱯᱨᱳᱜᱨᱟᱢ ᱠᱟᱵᱚ ᱡᱟᱦᱟᱱᱟᱜ ᱟᱵᱚ ᱩᱲᱩᱜ ᱛᱮ ᱩᱲᱩᱜ ᱨᱮᱜᱮ ᱴᱟᱭᱤᱱᱮ᱾ ᱤᱱᱟᱹ ᱢᱮᱱᱛᱮ ᱱᱟ ᱟᱫᱚ ᱜᱨᱟᱥᱨᱩᱴ ᱞᱮᱵᱮᱞ ᱨᱮ ᱯᱚᱧᱪᱟᱭᱮᱛ ᱠᱚᱢᱤᱴᱤ ᱵᱟᱭ ᱠᱟᱛᱮ ᱦᱟᱛᱩ ᱨᱮᱱ ᱦᱚᱲ ᱠᱚ ᱛᱟᱜ ᱵᱮᱴᱟ ᱠᱟᱱᱟ ᱛᱮ ᱟᱠᱚ ᱥᱚᱪᱮᱛ ᱥᱤᱠᱠᱷᱟ ᱨᱮᱭᱟᱜ, ᱥᱟᱥᱛᱷᱚ ᱨᱮᱭᱟᱜ, ᱤᱱᱟᱹᱛᱮ ᱟᱵᱚ ᱯᱚᱨᱚᱢᱯᱚᱨᱟ ᱡᱚ ᱢᱟᱱᱮ ᱥᱚᱝᱥᱠᱨᱤᱛᱤ ᱨᱮᱭᱟᱜ, ᱵᱷᱟᱥᱟ ᱨᱮᱭᱟᱜ, ᱥᱚᱵᱮᱱ ᱨᱮᱭᱟᱜ ᱦᱚᱨ ᱯᱨᱚᱠᱟᱨ ᱨᱮᱭᱟᱜ ᱥᱚᱪᱮᱛᱚᱱ ᱥᱨᱤᱥᱴᱤ ᱠᱟᱛᱮ ᱵᱚ ᱱᱤᱠᱩ ᱵᱟᱬᱤ ᱛᱮ ᱟᱭᱟᱨ ᱯᱟᱛ ᱥᱚᱢᱟᱡᱽ ᱨᱮᱭᱟᱜ ᱢᱩᱠᱷᱭᱚ ᱥᱨᱳᱛ ᱵᱚ ᱥᱟᱢᱤᱞ ᱠᱚᱣᱟ ᱢᱮᱱᱛᱮ ᱯᱨᱚᱭᱟᱥ ᱢᱤᱫ ᱱᱤᱭᱟᱹ ᱫᱚ ᱪᱟᱹᱞᱩ ᱟᱠᱟᱱᱟ᱾ ᱟᱫᱚ ᱱᱤᱭᱟᱹ ᱡᱮ ᱢᱩᱱᱰᱟ ᱢᱟᱱᱰᱤ ᱥᱤᱥᱴᱮᱢ ᱢᱟᱱᱮ ᱟᱫ ᱪᱟᱵᱟ ᱨᱮᱱᱟᱜ ᱥᱤᱥᱴᱮᱢ ᱪᱤᱠᱟᱹ ᱛᱮ ᱪᱮᱫᱟᱜ? ᱢᱩᱱᱰᱟ ᱢᱟᱱᱰᱤ ᱥᱤᱥᱴᱮᱢ ᱮᱱᱟ ᱮᱥᱚ ᱵᱟᱬᱤᱭᱟᱱ ᱥᱤᱥᱴᱮᱢ ᱢᱮᱱᱟᱜ ᱛᱟᱭ ᱠᱤᱱᱟ ᱱᱟ ᱦᱚᱸ ᱢᱮᱱᱟᱜ ᱛᱟᱨᱟ ᱛᱟᱨᱟ ᱡᱟᱭᱜᱟ ᱨᱮᱫᱚ᱾ ᱮᱱᱨᱮ ᱚᱥᱩᱵᱤᱫᱷᱟ ᱪᱮᱫ ᱦᱩᱭᱱᱟ? ᱟᱵᱚ ᱢᱩᱱᱰᱟ ᱢᱟᱱᱰᱤ ᱡᱚ ᱚᱱᱟ ᱠᱷᱟᱥ ᱠᱚᱨᱮ ᱟᱵᱚ ᱡᱷᱟᱲᱠᱷᱚᱸᱰ ᱨᱮ ᱟᱵᱚ ᱠᱟᱡᱤ ᱨᱮ ᱡᱚᱜᱚᱱᱱᱟᱛᱷᱯᱩᱨ ᱮᱨᱤᱭᱟ ᱨᱮ ᱟᱵᱮᱱ ᱧᱮᱞ ᱠᱚᱵᱮᱱ, ᱢᱩᱱᱰᱟ ᱢᱟᱱᱰᱤ ᱥᱤᱥᱴᱮᱢ ᱮᱱᱟ ᱯᱟᱨᱚᱢᱯᱚᱨᱤᱠ ᱟᱵᱚ ᱢᱟᱱᱮ ᱵᱚᱝᱥᱚ ᱯᱚᱨᱚᱢᱯᱚᱨᱟ ᱠᱷᱚᱱ ᱯᱚᱨᱤᱵᱟᱨ ᱨᱮᱜᱮ ᱛᱟᱦᱮᱱ ᱛᱟᱦᱮᱸ ᱠᱟᱱᱟ᱾ ᱮᱱᱮ ᱪᱮᱫ ᱟᱵᱚᱣᱟᱜ ᱛᱟᱦᱮᱸ ᱠᱟᱱᱟ, ᱚᱠᱚᱭ ᱢᱩᱱᱰᱟ ᱠᱟᱱᱟ ᱟᱭᱟᱜ ᱦᱚᱸ ᱟᱭᱳ ᱩᱱᱤ ᱦᱚᱸ ᱢᱟᱱᱰᱤ ᱛᱮ ᱩᱱᱤ ᱦᱚᱸ ᱢᱩᱱᱰᱟ ᱵᱟᱭ ᱮᱱᱟ, ᱟᱭᱟᱜ ᱦᱚᱸ ᱢᱩᱱᱰᱟ ᱵᱟᱭ ᱮᱱᱟ᱾ ᱤᱱᱠᱟ ᱯᱚᱨᱮ ᱪᱮᱫ ᱦᱩᱭᱱᱟ, ᱟᱠᱚ ᱚᱞ ᱯᱟᱲᱦᱟᱣ ᱨᱮ ᱥᱩᱫᱷᱩ ᱠᱚᱢᱡᱳᱨ ᱪᱟᱵᱟᱭᱮᱱᱟ᱾ ᱠᱚᱢᱡᱳᱨ ᱪᱟᱵᱟᱭᱮᱱ ᱯᱚᱨᱮ ᱨᱮ ᱪᱮᱫ ᱦᱩᱭᱱᱟ, ᱮᱞᱟᱠᱟ ᱨᱮᱱᱟᱜ ᱡᱚᱜᱚᱱᱱᱟᱛᱷᱯᱩᱨ ᱮᱨᱤᱭᱟ ᱨᱮ ᱟᱵᱚ ᱡᱷᱟᱲᱠᱷᱚᱸᱰ ᱨᱮ ᱯᱚᱥᱪᱤᱢ ᱥᱤᱝᱵᱷᱩᱢ ᱠᱚᱨᱮ ᱮᱴᱟᱜ ᱦᱚᱲ ᱠᱚ ᱮᱱ ᱡᱚ ᱚᱥᱤᱠᱠᱷᱤᱛᱚᱛᱟ ᱨᱮᱭᱟᱜ ᱥᱩᱡᱳᱜᱽ ᱤᱫᱤ ᱠᱮᱫ ᱛᱮ ᱮᱱᱛᱮ ᱥᱮᱱᱮᱱ ᱛᱮ ᱟᱠᱚ ᱱᱟᱜ ᱠᱷᱟᱥ ᱠᱚᱨᱮ ᱟᱵᱚ ᱮᱴᱟᱜ ᱡᱟᱹᱛᱤ ᱠᱚ ᱯᱟᱴᱟ ᱠᱚ ᱡᱟᱦᱟᱱ ᱛᱟᱱ ᱠᱚ ᱦᱤᱡᱩᱜ ᱮᱱᱛᱮ ᱟᱠᱚ ᱵᱚᱥᱛᱤᱭᱮᱱᱟ ᱠᱚ ᱮᱱᱛᱮ᱾ ᱟᱵᱚ ᱠᱚ ᱟᱸᱡᱟ ᱥᱚᱨᱚᱲ ᱵᱤᱥᱣᱟᱹᱥᱤ ᱦᱚᱲ ᱠᱚ ᱟᱸᱡᱟ ᱠᱚ ᱪᱟᱠᱟᱫ ᱠᱚ ᱥᱟᱨ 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 ᱢᱮᱱᱛᱮ ᱠᱚ ᱟᱠᱚ ᱰᱮᱞᱤ ᱠᱚ ᱥᱮᱱ ᱧᱟᱢ ᱠᱚ ᱡᱟᱭᱜᱟ ᱨᱮᱠᱚ ᱪᱟᱞᱟᱣ ᱠᱚ ᱟᱠᱚ ᱟᱠᱚᱣᱟᱜ ᱧᱩᱛᱩᱢ ᱛᱮ ᱚᱛᱮ ᱡᱮ ᱵᱚᱥᱛᱤ ᱯᱨᱚᱡᱟ ᱵᱚᱥᱛᱤ ᱠᱚᱣᱟ ᱠᱚ ᱮᱱ ᱠᱚ ᱢᱮᱛᱟᱣ ᱛᱟᱭ ᱠᱤᱱᱟ ᱪᱮ ᱢᱩᱱᱰᱟ ᱢᱟᱱᱰᱤ ᱨᱮᱭᱟᱜ ᱫᱚ᱾ ᱤᱱᱟᱹ ᱢᱮᱱᱛᱮ ᱱᱟᱜ ᱮᱱ ᱨᱮᱵᱮᱱ ᱮᱥᱩ ᱯᱩᱨᱮ ᱦᱚᱸ ᱠᱚ ᱮᱴᱟᱜ ᱠᱚ ᱮᱱᱛᱮ ᱟᱨ ᱵᱚᱥᱛᱤ ᱵᱮᱱᱟ ᱟᱵᱚ ᱠᱚ ᱨᱮᱡ ᱪᱟᱵᱟ ᱠᱮᱫ ᱵᱚᱱᱟ᱾ ᱛᱚ ᱤᱱᱟᱹ ᱥᱤᱥᱴᱮᱢ ᱫᱚ ᱴᱷᱤᱠ ᱜᱮ, ᱟᱵᱚᱣᱟᱜ ᱥᱤᱥᱴᱮᱢ ᱮᱥᱩ ᱵᱟᱹᱱᱩᱜᱼᱟ ᱪᱮᱫ ᱞᱮᱠᱟ ᱥᱟᱱᱛᱟᱲ ᱟᱠᱚᱣᱟᱜ ᱢᱮᱱᱟᱜᱼᱟ᱾ ᱟᱠᱚ ᱯᱩᱨᱟᱹ ᱟᱠᱚᱣᱟᱜ ᱡᱟᱦᱟᱱ ᱛᱮᱱ ᱡᱷᱟᱢᱮᱞᱟ, ᱡᱟᱦᱟᱱ ᱛᱮᱱ ᱜᱚᱱᱰᱚᱜᱳᱞ ᱮᱠᱫᱚᱢ ᱛᱷᱟᱱᱟ ᱫᱩᱣᱟᱹᱨ ᱛᱮ ᱠᱟ ᱥᱮᱱᱚᱜᱼᱟ᱾ ᱮᱥᱩ ᱵᱟᱹᱱᱩᱜᱼᱟ, ᱟᱠᱚ ᱵᱷᱤᱛᱤᱨ ᱨᱮᱜᱮ ᱥᱚᱢᱟᱫᱷᱟᱱᱮ᱾ ᱤᱱᱠᱟᱹ ᱜᱮ ᱱᱤᱱ ᱥᱤᱥᱴᱮᱢ ᱦᱚᱸ ᱛᱟᱭ ᱠᱟᱱᱟ᱾ ᱤᱱᱟᱹ ᱱᱟ ᱦᱚᱸ ᱩᱲᱩᱜ ᱦᱚᱵᱟ ᱛᱟᱱᱟ ᱪᱮ ᱟᱵᱚ ᱱᱤᱱᱟ ᱟᱵᱚ ᱡᱤᱱ ᱥᱚᱝᱜᱚᱴᱷᱚᱱ ᱥᱚᱪᱮᱛᱚᱱ ᱠᱟ ᱦᱚᱵᱟ ᱠᱟᱱᱟ, ᱢᱩᱱᱰᱟ ᱢᱟᱬᱠᱤ ᱥᱤᱥᱴᱮᱢ ᱠᱟᱵᱚ ᱟᱹᱜᱩ ᱫᱟᱹᱭ ᱛᱤᱱᱟᱹ᱾ ᱤᱱᱟᱹᱛᱮ ᱯᱷᱟᱥᱴ ᱦᱚᱵᱟ ᱛᱟᱱᱟ ᱥᱤᱠᱷᱭᱟ ᱟᱸᱰᱚ ᱥᱚᱪᱮᱛᱚᱱ, ᱤᱱᱟᱹᱛᱮ ᱢᱩᱱᱰᱟ ᱢᱟᱬᱠᱤ ᱨᱮᱭᱟᱜ ᱫᱚ ᱰᱤᱢᱟᱱᱰ ᱠᱟᱛᱮ ᱜᱚᱵᱷᱢᱮᱱᱴ ᱛᱟᱭ ᱛᱮᱵᱚ ᱤᱫᱤ ᱛᱮᱭᱟᱜ ᱫᱚᱨᱠᱟᱨ᱾ ᱮᱥᱩ ᱵᱟᱬᱤᱱ ᱥᱤᱥᱴᱮᱢ ᱚᱱᱟ ᱫᱚ᱾ ᱟᱪᱪᱷᱟ, ᱟᱵᱚ ᱱᱤᱭᱟᱹ ᱠᱮᱣᱚᱱᱡᱷᱚᱨ ᱢᱟ ᱯᱷᱤᱯᱛᱷ ᱥᱤᱰᱩᱞ ᱮᱨᱤᱭᱟ ᱠᱟᱱᱟ, ᱚᱱᱟ ᱮᱨᱤᱭᱟ᱾ ᱯᱷᱤᱯᱛᱷ ᱥᱤᱰᱩᱞ ᱮᱨᱤᱭᱟ ᱨᱮ ᱫᱚ ᱟᱵᱚ ᱢᱮᱱᱟᱜ ᱫᱚ ᱱᱤᱡᱚᱥᱥᱚ ᱱᱤᱡᱮ ᱥᱟᱥᱚᱱᱚᱜ ᱨᱮᱭᱟᱜ ᱚᱫᱷᱤᱠᱟᱨ ᱢᱮᱱᱟᱜᱼᱟ᱾ ᱮᱱ ᱵᱟᱨᱮᱛᱮ ᱪᱮᱫᱟᱜ ᱵᱮᱱ ᱠᱟᱡᱮ? ᱛᱚ ᱤᱱᱟᱹᱜᱮ ᱱᱟ ᱫᱚ ᱱᱮ ᱟᱵᱚ ᱡᱚ ᱵᱤᱨᱥᱟ ᱢᱩᱱᱰᱟ ᱦᱚ ᱥᱚᱢᱟᱡᱽ ᱢᱟᱨᱥᱟᱞ ᱟᱠᱷᱲᱟ ᱢᱮᱱᱮ ᱵᱮᱱ ᱪᱮ All India Ho Language Action Committee ᱢᱮᱱᱮ ᱵᱮᱱ, ᱤᱱᱟᱹ ᱠᱚ ᱱᱤᱭᱟᱹ ᱫᱚ ᱞᱚᱝ ᱨᱮᱧᱡᱽ ᱯᱨᱳᱜᱨᱟᱢ ᱠᱚ ᱵᱟᱭ ᱠᱟᱱᱟ᱾ ᱪᱮ ᱥᱩᱭᱮ ᱥᱩᱭᱮ ᱛᱮᱱᱟᱜ ᱵᱷᱟᱥᱟ ᱨᱮᱭᱟᱜ ᱮᱭᱤᱴ ᱥᱤᱰᱩᱞ ᱨᱮᱵᱚ ᱟᱫᱮᱨ ᱨᱮᱭᱟᱜ, ᱤᱱᱟᱹᱛᱮ ᱟᱵᱚ ᱯᱷᱤᱯᱛᱷ ᱥᱤᱰᱩᱞ ᱟᱱᱰᱟᱨ ᱡᱚ ᱢᱮᱱᱟᱜ ᱟᱵᱚ ᱱᱟ ᱥᱚᱭᱚᱝ ᱥᱟᱥᱤᱛ, ᱢᱟᱱᱮ ᱟᱵᱚᱣᱟᱜ ᱨᱟᱡᱽ, ᱟᱵᱚᱣᱟᱜ ᱫᱤᱥᱚᱢ, ᱟᱵᱚᱣᱟᱜ ᱨᱟᱡᱽ ᱢᱮᱱᱛᱮ᱾ ᱤᱱᱟᱹ ᱥᱩᱭᱮ ᱥᱩᱭᱮ ᱛᱮ ᱮᱱᱯᱟ ᱛᱮ ᱱᱟ ᱥᱩᱭᱮ ᱥᱩᱭᱮ ᱛᱮ ᱫᱚ ᱛᱮᱨᱥᱟ ᱤᱰᱚᱜ ᱛᱟᱱ ᱜᱮᱭᱟ᱾ ᱱᱟ ᱚᱠᱟᱨᱮ ᱦᱩᱭᱛᱚ ᱚᱸᱰᱮ ᱟᱵᱚ ᱥᱚᱪᱮᱛᱚᱱ ᱥᱤᱠᱟᱭ ᱫᱚ ᱤᱱᱟᱹ ᱱᱤᱥᱪᱤᱛ ᱨᱩᱯ ᱛᱤᱥᱤᱧ ᱚᱠᱟᱨᱮ ᱜᱟᱯᱟ ᱡᱟᱹᱨᱩᱲ ᱵᱟ ᱢᱮᱱᱛᱮ ᱟᱹᱞᱤᱧ ᱫᱨᱤᱲᱦᱚ ᱵᱤᱥᱣᱟᱥ ᱢᱮᱱᱟᱜᱼᱟ᱾